ᱦᱮᱸ, ᱦᱮᱸ, ᱦᱮᱸ᱾ ᱦᱮᱸ, ᱦᱩᱭᱱᱟ᱾ ᱟᱹᱰᱤ ᱢᱚᱡᱽ ᱮᱢ ᱧᱮᱞᱚᱜ ᱠᱟᱱᱟ, ᱟᱹᱰᱤ ᱢᱚᱡᱽ ᱮᱢ ᱧᱮᱞᱚᱜ ᱠᱟᱱᱟ᱾ ᱦᱮᱸ, ᱥᱟᱱᱟᱢ ᱜᱟᱛᱮ ᱠᱚ ᱟᱹᱰᱤ ᱟᱹᱰᱤ ᱜᱩᱱᱢᱟᱱᱟᱣ ᱡᱚᱦᱟᱨ᱾ ᱤᱧ ᱜᱮ ᱰᱟᱠᱛᱚᱨ ᱫᱤᱱᱮᱥ ᱥᱚᱨᱮᱱ᱾ ᱟᱨ ᱛᱤᱦᱤᱧ ᱟᱞᱮ ᱱᱚᱣᱟ ᱱᱟᱣᱟᱰᱤ ᱟᱛᱳ ᱨᱮ ᱱᱚᱜᱼᱚᱭ ᱵᱟᱦᱟ ᱯᱚᱨᱚᱵᱽ ᱞᱮ ᱢᱟᱱᱟᱣ ᱮᱫᱟ᱾ ᱦᱚᱞᱟ ᱫᱚ ᱫᱟᱜ ᱛᱮ, ᱟᱨ ᱛᱤᱦᱤᱧ ᱫᱚ ᱦᱚᱸᱜᱼᱚᱭ ᱨᱚᱝ ᱛᱮ᱾ ᱟᱭᱢᱟ ᱠᱩᱲᱤ ᱠᱚ ᱢᱮᱱᱟᱜ ᱟᱠᱟᱫ ᱠᱚᱣᱟ, ᱱᱩᱠᱩ ᱯᱮ ᱧᱮᱞ ᱫᱟᱲᱮᱭᱟᱠᱚ ᱠᱟᱱᱟ᱾ ᱟᱞᱮ ᱦᱳᱞᱤ ᱛᱮᱞᱮ ᱨᱚᱝ ᱠᱟᱱᱟ᱾ ᱧᱮᱞ ᱠᱚ ᱟᱞᱚ ᱯᱮ ᱱᱩᱠᱩ ᱡᱚᱛᱚ᱾ ᱛᱤᱦᱤᱧ ᱟᱹᱰᱤ ᱰᱷᱮᱨ ᱠᱚ ᱨᱚᱝ ᱛᱮ, ᱫᱟᱜ ᱛᱮᱞᱮ ᱜᱟᱛᱮᱭᱮᱱᱟ᱾ ᱛᱤᱦᱤᱧ ᱫᱚ ᱨᱚᱝ ᱛᱮ, ᱜᱟᱯᱟ ᱦᱟᱹᱵᱤᱡ ᱫᱚ ᱨᱚᱝ ᱛᱮᱜᱮ ᱞᱮ ᱜᱟᱛᱮᱜᱼᱟ᱾ ᱛᱤᱦᱤᱧ ᱦᱳᱞᱤ ᱥᱮ ᱱᱚᱣᱟ ᱵᱟᱦᱟ ᱯᱚᱨᱚᱵᱽ ᱨᱮᱭᱟᱜ ᱢᱤᱫᱴᱮᱱ ᱢᱟᱹᱥᱛᱤ ᱞᱮ ᱢᱟᱱᱟᱣ ᱮᱫᱟ᱾ ᱢᱤᱫ ᱫᱤᱱ ᱜᱮ ᱵᱚᱪᱷᱚᱨ ᱨᱮ ᱦᱩᱭᱩᱜᱼᱟ, ᱯᱮ ᱫᱤᱱ ᱞᱮ ᱢᱟᱱᱟᱣᱟ᱾ ᱵᱟᱦᱟ ᱯᱚᱨᱚᱵᱽ ᱨᱮ ᱦᱳᱞᱤ ᱜᱟᱛᱮ ᱨᱮ ᱟᱯᱮ ᱪᱮᱫ ᱞᱮᱠᱟ ᱯᱮ ᱟᱹᱭᱠᱟᱹᱣ ᱮᱫᱟ? ᱢᱚᱡᱽ ᱜᱮ? ᱟᱯᱮ ᱠᱚ, ᱟᱯᱮ ᱪᱮᱫ ᱞᱮᱠᱟ ᱯᱮ ᱟᱹᱭᱠᱟᱹᱣ ᱮᱫᱟ? ᱞᱟᱹᱭ ᱛᱟᱵᱚᱱ ᱯᱮ, ᱪᱮᱫ ᱞᱮᱠᱟ ᱯᱮ ᱟᱹᱭᱠᱟᱹᱣ ᱮᱫᱟ? ᱴᱷᱤᱠ, ᱢᱟ, ᱢᱟᱱᱟ ᱠᱟᱜ ᱠᱟᱹᱴᱤᱡ ᱛᱟᱵᱚᱱ ᱯᱮ, ᱢᱟ᱾ ᱧᱮᱞᱮ ᱯᱮ ᱪᱮᱫ ᱞᱮᱠᱟ ᱱᱩᱭ ᱦᱳᱞᱤ ᱪᱮᱫ ᱞᱮᱠᱟ ᱠᱤᱱ ᱨᱚᱝ ᱠᱟᱱᱟ᱾ ᱛᱮᱦᱮᱧᱟᱜ ᱵᱟᱦᱟ ᱯᱚᱨᱚᱵᱽ ᱨᱮᱭᱟᱜ ᱢᱟᱹᱥᱛᱤ ᱧᱮᱞ ᱯᱮ᱾ ᱟᱵᱮᱱ ᱱᱚᱰᱮ ᱢᱤᱫ ᱫᱤᱱ ᱧᱮᱞ ᱞᱮᱵᱮᱱ ᱯᱮ, ᱱᱩᱠᱤᱱ ᱧᱮᱞ ᱠᱤᱱ ᱯᱮ, ᱱᱩᱠᱤᱱ ᱧᱮᱞ ᱠᱤᱱ ᱯᱮ ᱪᱮᱫ ᱞᱮᱠᱟ ᱠᱤᱱ ᱦᱳᱞᱤ ᱠᱟᱱᱟ᱾ ᱦᱮᱸ? ᱪᱚᱞᱚ ᱢᱤᱫ ᱫᱷᱟᱣ ᱫᱚ ᱦᱚᱦᱚᱭ ᱛᱟᱵᱚᱱ ᱯᱮ ᱥᱮ᱾ ᱦᱚᱦᱚᱭ ᱛᱟᱵᱚᱱ ᱯᱮ, ᱦᱚᱦᱚᱭ ᱛᱟᱵᱚᱱ ᱯᱮ᱾ ᱱᱚᱛᱮ ᱵᱮᱸᱜᱮᱫ ᱵᱮᱱ, ᱱᱚᱛᱮ ᱵᱮᱸᱜᱮᱫ ᱵᱮᱱ, ᱱᱚᱛᱮ ᱵᱮᱸᱜᱮᱫ ᱵᱮᱱ᱾ ᱟᱨᱮ ᱵᱮᱱ, ᱟᱨᱮ ᱵᱮᱱ, ᱟᱨᱮ ᱵᱮᱱ, ᱟᱨᱮ ᱵᱮᱱ, ᱟᱨᱮ ᱵᱮᱱ᱾ ᱵᱟᱥ, ᱵᱟᱥ, ᱵᱟᱥ᱾ ᱦᱮᱸ, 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 ᱦᱮᱸ᱾ ᱡᱟᱣ ᱫᱩ ᱯᱮ ᱢᱮ᱾ ᱟᱹᱰᱤ ᱢᱚᱡᱽ, ᱟᱹᱰᱤ ᱢᱚᱡᱽ ᱧᱮᱞᱚᱜ ᱠᱟᱱᱟ, ᱧᱮᱞ ᱢᱮᱥᱮ᱾ ᱪᱚᱞᱚ᱾ ᱦᱮᱸ, ᱫᱩᱞᱟᱭ ᱢᱮ, ᱫᱩᱞᱟᱭ ᱢᱮ᱾ ᱫᱩᱞᱟᱭ ᱢᱮ᱾ ᱫᱩᱞᱟᱭ ᱢᱮ, ᱫᱩᱞᱟᱭ ᱢᱮ᱾ ᱫᱩᱞ ᱢᱮ, ᱫᱩᱞ ᱢᱮ, ᱫᱩᱞ ᱢᱮ᱾ ᱢᱟ ᱟᱫᱚ, ᱡᱟᱦᱟᱸᱭ ᱠᱚ ᱱᱚᱣᱟ ᱵᱷᱤᱰᱤᱭᱳ ᱯᱮ ᱠᱩᱥᱤᱭᱟᱜ ᱛᱟᱵᱚᱱ ᱠᱷᱟᱡ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾